ᱦᱟᱭ, ᱦᱮᱞᱳ, ᱥᱟᱱᱟᱢ ᱠᱚ ᱡᱚᱦᱟᱨ ᱜᱮ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱟᱹᱭᱩᱵ ᱮᱱᱟ᱾ ᱟᱨ ᱱᱚᱰᱮ ᱵᱟᱹᱵᱩ, ᱦᱮᱸ, ᱦᱟᱭ, ᱦᱮᱞᱳ, ᱦᱟᱱᱛᱮ ᱦᱟᱱᱛᱮ᱾ ᱛᱚ ᱜᱟᱛᱮ ᱠᱚ, ᱱᱤᱛᱚᱜ ᱫᱚ ᱟᱹᱭᱩᱵ ᱮᱱᱟ ᱟᱨ ᱟᱹᱭᱩᱵ ᱵᱮᱲᱟ ᱵᱞᱚᱜᱥ ᱵᱟᱱᱟᱣ, ᱵᱷᱤᱰᱤᱭᱳ ᱵᱮᱱᱟᱣ ᱦᱩᱭᱩᱜ ᱠᱟᱱᱟ, ᱪᱮᱫᱟᱜ ᱥᱮ ᱫᱤᱱ ᱠᱚᱢᱟ ᱠᱟᱹᱢᱤ ᱛᱟᱦᱮᱱ ᱠᱟᱱᱟ, ᱩᱱᱟᱹᱜ ᱯᱷᱩᱨᱥᱚᱛ ᱵᱟᱝ ᱧᱟᱢᱚᱜ ᱠᱟᱱᱟ᱾ ᱟᱨ ᱟᱡ ᱛᱮᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱜᱼᱚᱭ ᱱᱚᱛᱮ ᱜᱩᱦᱩᱢ ᱵᱟᱲᱜᱮ, ᱱᱚᱣᱟ ᱠᱚ ᱡᱷᱟᱹᱱᱴᱤ ᱠᱚ, ᱱᱚᱜᱼᱚᱭ ᱱᱚᱣᱟ ᱠᱚ ᱵᱮᱱᱟᱣ ᱦᱩᱭᱩᱜ ᱠᱟᱱᱟ, ᱮᱴᱮᱫ ᱦᱩᱭᱩᱜ ᱠᱟᱱᱟ᱾ ᱛᱚ ᱜᱟᱛᱮ ᱠᱚ, ᱟᱹᱰᱤ ᱡᱳᱨ ᱨᱮᱭᱟᱲ ᱠᱟᱱᱟ ᱟᱨ ᱱᱚᱝᱠᱟ ᱵᱩᱡᱷᱟᱹᱜ ᱠᱟᱱᱟ, ᱱᱚᱝᱠᱟ ᱵᱩᱡᱷᱟᱹᱜ ᱠᱟᱱᱟ ᱡᱮ ᱮᱠᱫᱚᱢ ᱦᱟᱱᱛᱮ 1 ᱡᱟᱱᱩᱣᱟᱨᱤ ᱛᱟᱵ ᱮᱱᱟ, ᱚᱱᱛᱮ ᱩᱱᱟᱹᱜ ᱫᱚ ᱵᱟᱝ ᱨᱮᱭᱟᱲ ᱠᱟᱱ ᱛᱟᱦᱮᱱᱟ᱾ ᱡᱟ ᱱᱚᱣᱟ ᱥᱚᱦᱨᱟᱭ ᱛᱤᱭᱳᱜ ᱠᱟᱱᱟ, ᱥᱮᱛᱟᱜ ᱨᱤᱢᱤᱞ ᱧᱚᱜ ᱮᱫᱟ ᱥᱮ, ᱟᱨ ᱨᱤᱢᱤᱞ ᱠᱷᱟᱡ ᱫᱚ ᱵᱟᱲᱟᱭ ᱜᱮᱭᱟᱵᱚᱱ, ᱟᱨ ᱦᱤᱸᱥᱤᱫ ᱦᱤᱸᱥᱤᱫ ᱮᱜᱼᱟ, ᱢᱟᱱᱮ ᱥᱤᱭᱩᱲ ᱥᱤᱭᱩᱲᱮ ᱦᱚᱭᱮᱜᱼᱟ᱾ ᱛᱚ ᱚᱱᱟ ᱤᱭᱟᱹᱛᱮ ᱟᱹᱰᱤ ᱡᱳᱨ ᱜᱮ ᱨᱮᱭᱟᱲ ᱠᱟᱱᱟ᱾ ᱛᱚ ᱚᱱᱟᱛᱮ ᱫᱟᱹᱲᱤ ᱦᱩᱭ ᱠᱟᱱᱟ, ᱳᱭᱳ ᱢᱮᱱᱟᱜᱼᱟ᱾ ᱟᱨ ᱦᱚᱨᱚᱜ ᱫᱚ ᱦᱩᱭ ᱠᱟᱱ ᱜᱮᱭᱟ, ᱢᱮᱱᱠᱷᱟᱱ ᱪᱤᱠᱟᱹᱭᱟ ᱵᱷᱟᱹᱭ, ᱩᱱᱟᱹᱜ ᱡᱳᱨ ᱜᱮ ᱨᱮᱭᱟᱲ ᱠᱟᱱᱟ᱾ ᱛᱚ ᱱᱚᱜᱼᱚᱭ ᱱᱚᱝᱠᱟ ᱱᱩᱠᱤᱱ ᱵᱟᱹᱵᱩ ᱛᱟᱹᱠᱤᱱ ᱠᱟᱛᱮ ᱱᱚᱜᱼᱚᱭ ᱱᱚᱰᱮ ᱵᱟᱹᱵᱩ ᱧᱮᱞᱮ ᱯᱮ᱾ ᱟᱨ ᱪᱮᱫᱟᱜ ᱥᱮ ᱱᱩᱭ ᱮᱠᱫᱚᱢ ᱤᱧ ᱴᱷᱮᱡ ᱜᱟᱛᱮ ᱜᱮ ᱵᱟᱭ ᱜᱟᱛᱮᱜᱼᱟ᱾ ᱟᱨ ᱟᱹᱣᱨᱤ ᱦᱮᱣᱟᱜᱼᱟ ᱵᱷᱟᱹᱭ, ᱤᱧ ᱢᱟ ᱦᱟᱱᱛᱮ ᱱᱟᱛᱮ ᱮᱱᱛᱮ ᱵᱟᱲᱟᱭ ᱜᱮᱭᱟᱵᱚᱱ, ᱟᱯᱱᱟᱨᱟᱜ ᱰᱤᱭᱩᱴᱤ ᱨᱮᱜᱮ ᱛᱟᱦᱮᱱ ᱦᱩᱭᱩᱜ ᱠᱟᱱᱟ, ᱚᱱᱟᱛᱮ ᱦᱮᱣᱟᱜ ᱟᱠᱚ ᱵᱟᱹᱭ ᱵᱟᱹᱭᱛᱮ᱾ ᱟᱨ ᱛᱚ ᱱᱚᱜᱼᱚᱭ ᱱᱚᱝᱠᱟ᱾ ᱛᱚ ᱜᱟᱛᱮ, ᱱᱚᱜᱼᱚ ᱱᱚᱝᱠᱟ ᱥᱤᱨᱯᱤᱧ ᱵᱮᱱᱟᱣ ᱦᱩᱭ ᱠᱟᱱᱟ᱾ ᱟᱨ ᱱᱚᱣᱟ ᱜᱮ ᱱᱚᱜᱼᱚ ᱱᱚᱝᱠᱟᱛᱮ, ᱟᱨ ᱩᱱᱟᱹᱜ ᱡᱳᱨ ᱜᱮ ᱨᱮᱭᱟᱲ ᱠᱟᱱᱟ, ᱯᱮ ᱧᱮᱞ ᱫᱟᱲᱮᱭᱟᱜ ᱠᱟᱱ ᱜᱮᱭᱟ᱾ ᱛᱚ ᱵᱮᱲᱟᱭ ᱦᱟᱹᱥᱩᱨᱚᱜ ᱠᱟᱱᱟ, ᱟᱹᱭᱩᱵᱚᱜ ᱠᱟᱱᱟ, ᱦᱟᱹᱥᱩᱨ ᱨᱮ ᱦᱟᱹᱥᱩᱨ ᱮᱱᱟ, ᱟᱫᱚ ᱢᱟᱨᱥᱟᱞ ᱧᱚᱜ ᱜᱮᱭᱟ ᱦᱟᱞᱠᱟ ᱯᱷᱩᱞᱠᱟ᱾ ᱟᱨ ᱱᱚᱜᱼᱚᱭ ᱱᱚᱝᱠᱟ ᱜᱩᱦᱩᱢ ᱵᱟᱲᱜᱮ ᱠᱚ ᱱᱚᱜᱼᱚᱭ ᱱᱚᱝᱠᱟ ᱧᱮᱞᱚᱜ ᱠᱟᱱᱟ᱾ ᱤᱱᱟᱹᱜ ᱫᱷᱟᱹᱨᱤᱡ ᱵᱮᱱᱟᱣ ᱟᱠᱟᱱᱟ, ᱦᱟᱱᱟ ᱦᱟᱱᱛᱮ ᱮᱨ ᱦᱩᱭ ᱠᱟᱱᱟ᱾ ᱟᱨ ᱱᱚᱜᱼᱚᱭ ᱱᱚᱝᱠᱟ ᱢᱟᱫ ᱢᱮᱱᱟᱜᱼᱟ ᱱᱚᱛᱮ ᱫᱚ᱾ ᱟᱨ ᱱᱚᱛᱮ ᱫᱚ ᱠᱷᱟᱹᱨᱟᱹᱭ ᱛᱟᱦᱮᱸ ᱠᱟᱱᱟ, ᱛᱚ ᱱᱚᱰᱮ ᱦᱳᱲᱳ ᱦᱚᱸ ᱫᱟᱞ ᱪᱟᱵᱟ ᱠᱟᱛᱮ, ᱦᱳᱲᱳ ᱦᱚᱸ ᱫᱟᱞ ᱪᱟᱵᱟ ᱦᱩᱭᱱᱟ᱾ ᱪᱮᱫᱟᱜ ᱥᱮ ᱱᱮᱛᱟᱨ ᱢᱟ ᱵᱟᱲᱟᱭ ᱜᱮᱭᱟᱵᱚᱱ ᱢᱮᱥᱤᱱ ᱡᱩᱜᱽ ᱠᱟᱱᱟ, ᱟᱨ ᱢᱮᱥᱤᱱ ᱤᱭᱟᱹ ᱛᱮᱫᱚ ᱩᱥᱟᱹᱨᱟ ᱜᱮ ᱫᱟᱞᱚᱜᱼᱟ᱾ ᱟᱨ ᱟᱨ ᱦᱟᱱᱛᱮ ᱫᱚ ᱟᱹᱞᱩ ᱦᱮᱱᱟᱜᱼᱟ᱾ ᱟᱨ ᱟᱹᱞᱩ ᱦᱚᱸ ᱱᱮᱥ ᱫᱚ ᱩᱱᱟᱹᱜ ᱫᱚ ᱠᱷᱟᱥ ᱫᱚ ᱵᱟᱝ ᱦᱩᱭ ᱞᱮᱱᱟ, ᱪᱮᱫᱟᱜ ᱥᱮ ᱩᱱᱟᱹᱜ ᱛᱟᱜᱽᱲᱟ ᱫᱚ ᱵᱟᱝ ᱦᱩᱭ ᱞᱮᱱᱟ᱾ ᱦᱩᱭ ᱞᱮᱱ ᱜᱮᱭᱟ, ᱪᱮᱫᱟᱜ ᱥᱮ ᱠᱩᱦᱲᱟᱹ ᱠᱟᱜ ᱛᱟᱦᱮᱸᱫ ᱥᱮ ᱠᱩᱦᱲᱟᱹᱭᱮᱫ ᱛᱟᱦᱮᱸᱫ, ᱚᱱᱟ ᱠᱩᱦᱲᱟᱹ ᱤᱭᱟᱹ ᱛᱮᱜᱮ ᱟᱹᱞᱩ ᱦᱚᱸ ᱩᱱᱟᱹᱜ ᱫᱚ ᱵᱟᱝ ᱦᱟᱨᱟ ᱞᱮᱱᱟ᱾ ᱫᱟᱣ ᱫᱚ ᱫᱟᱣ ᱠᱟᱱ ᱜᱮᱭᱟ ᱡᱚᱢ ᱞᱮᱠᱟ ᱫᱚ, ᱟᱨ ᱡᱮᱞᱮᱠᱟ ᱫᱟᱜ ᱛᱟᱦᱮᱸ ᱚᱱᱠᱟ ᱫᱚ ᱵᱟᱝ ᱫᱟᱜ ᱞᱮᱱᱟ᱾ ᱟᱨ ᱱᱚᱣᱟ ᱠᱚᱨᱮ ᱵᱤᱞᱟᱹᱛᱤ, ᱢᱟᱱᱮ ᱵᱤᱞᱟᱹᱛᱤ ᱠᱚ ᱦᱮᱱᱟᱜᱼᱟ᱾ ᱟᱨ ᱚᱱᱛᱮ ᱨᱮ ᱢᱟᱹᱨᱤᱪ ᱨᱚᱦᱚᱭ ᱠᱟᱛᱮ ᱚᱱᱟ ᱫᱚ ᱵᱮᱥ ᱫᱚ ᱵᱟᱭ ᱦᱩᱭ ᱞᱮᱱᱟ᱾ ᱟᱨ ᱱᱚᱜᱼᱚ ᱱᱚᱰᱮ ᱠᱚᱵᱤ ᱦᱮᱱᱟᱜᱼᱟ, ᱯᱚᱴᱚᱢ ᱠᱚᱵᱤ, ᱯᱚᱴᱚᱢ ᱠᱚᱵᱤ ᱦᱮᱱᱟᱜᱼᱟ᱾ ᱟᱨ ᱱᱚᱣᱟ ᱠᱚᱫᱚ ᱢᱟᱹᱨᱤᱪ ᱛᱟᱦᱮᱸ ᱠᱟᱱᱟ, ᱱᱚᱜᱼᱚᱭ ᱱᱚᱣᱟ ᱥᱮᱫ᱾ ᱱᱚᱣᱟ ᱫᱚ ᱠᱟᱹᱴᱤᱡ ᱠᱟᱹᱴᱤᱡ ᱫᱟᱨᱮ ᱞᱮᱱᱟ, ᱩᱱᱟᱹᱜ ᱵᱟᱝ ᱫᱟᱨᱮ ᱞᱮᱱᱟ᱾ ᱪᱮᱫ ᱞᱮᱠᱟ ᱪᱚ ᱚᱠᱟ ᱞᱮᱠᱟᱱᱟᱜ ᱜᱟᱹᱪᱷᱤ ᱛᱟᱦᱮᱸ ᱠᱟᱱᱟ, ᱩᱱᱟᱹᱜ ᱵᱟᱭ ᱫᱟᱨᱮ ᱞᱮᱱᱟ᱾ ᱛᱚ ᱱᱚᱣᱟ ᱠᱚᱨᱮ ᱵᱮᱸᱜᱟᱲ ᱟᱨ ᱵᱮᱸᱜᱟᱲ ᱦᱚᱸ ᱨᱚᱦᱚᱭ ᱞᱮᱫ ᱜᱮᱭᱟ, ᱵᱮᱥᱛᱮ ᱵᱟᱝ ᱫᱟᱨᱮ ᱞᱮᱱᱟ᱾ ᱪᱤᱠᱟᱹ ᱪᱚ ᱚᱱᱟ ᱫᱚ ᱤᱭᱟᱹᱭᱮᱱᱟ, ᱨᱳᱜᱟᱭᱮᱱᱟ᱾ ᱟᱨ ᱱᱚᱜᱼᱚᱭ ᱱᱚᱰᱮᱱᱟᱜ ᱫᱚ ᱫᱟᱨᱮ ᱠᱟᱱ ᱜᱮᱭᱟ᱾ ᱱᱚᱜᱼᱚᱭ ᱱᱚᱣᱟ ᱠᱚᱨᱮ ᱱᱚᱣᱟ ᱫᱚ ᱵᱮᱥ ᱜᱮ ᱡᱚᱜ ᱠᱟᱱ ᱜᱮᱭᱟ, ᱢᱟᱱᱮ ᱡᱚᱜ ᱠᱟᱱ ᱜᱮᱭᱟ᱾ ᱟᱨ ᱱᱚᱱᱛᱮ ᱫᱚ ᱦᱚᱛᱚᱫ, ᱡᱟᱦᱟᱸ ᱢᱮᱛᱟᱜ ᱠᱟᱱᱟ ᱠᱟᱹᱫᱩ, ᱟᱨ ᱱᱚᱛᱮ ᱠᱩᱧ ᱯᱮ ᱧᱮᱞᱮᱫ ᱛᱟᱵᱚᱱ ᱜᱮᱭᱟ᱾ ᱟᱨ ᱱᱚᱣᱟ ᱠᱩᱧ ᱫᱚ ᱱᱮᱥ ᱜᱮ ᱵᱮᱱᱟᱣ ᱦᱩᱭ ᱠᱟᱱᱟ, ᱟᱨ ᱱᱮᱥ ᱜᱮ ᱱᱚᱝᱠᱟ ᱪᱟᱥᱵᱟᱥ ᱨᱟᱠᱟᱵ ᱦᱩᱭ ᱠᱟᱱᱟ᱾ ᱟᱫᱚ ᱟᱨᱦᱚᱸ ᱪᱮᱥᱴᱟ ᱦᱩᱭᱩᱜ ᱠᱟᱱᱟ ᱡᱮ ᱢᱮᱱᱛᱮ ᱟᱨᱦᱚᱸ ᱪᱟᱥ ᱠᱚ ᱞᱟᱜᱟᱣ ᱦᱩᱭᱩᱜ ᱫᱚᱨᱠᱟᱨ, ᱟᱨ ᱞᱟᱜᱟᱣ ᱞᱮᱠᱷᱟᱡ ᱜᱮ ᱵᱷᱟᱜᱮᱜᱼᱟ᱾ ᱛᱚ ᱱᱚᱜᱼᱚᱭ ᱱᱚᱝᱠᱟ ᱧᱮᱞᱚᱜ ᱠᱟᱱᱟ ᱥᱟᱺᱜᱤᱧ ᱠᱷᱚᱱ ᱫᱚ᱾ ᱛᱚ ᱜᱟᱛᱮ ᱠᱚ, ᱢᱟ ᱴᱷᱤᱠ ᱜᱮᱭᱟ ᱱᱚᱝᱠᱟ ᱜᱮ, ᱟᱨ ᱱᱮᱠᱥᱴ ᱵᱷᱤᱰᱤᱭᱳ ᱨᱮᱵᱚᱱ ᱧᱟᱯᱟᱢ ᱠᱟᱱᱟ ᱦᱟᱸᱜ᱾ ᱟᱨ ᱨᱟᱵᱟᱝ ᱨᱮᱫᱚ ᱵᱮᱥᱛᱮ ᱛᱟᱦᱮᱱ ᱛᱟᱵᱚᱱ ᱯᱮ, ᱱᱟᱯᱟᱭ ᱛᱮ ᱛᱟᱦᱮᱱ ᱛᱟᱵᱚᱱ ᱯᱮ, ᱠᱤᱪᱨᱤᱡ ᱠᱚ ᱠᱷᱟᱹᱰᱩᱣᱟᱹ ᱠᱚ ᱯᱩᱨᱟᱹ ᱦᱚᱨᱚᱜ ᱠᱟᱛᱮ ᱴᱟᱭᱤᱴ ᱛᱟᱦᱮᱱ ᱛᱟᱵᱚᱱ ᱯᱮ, ᱚᱱᱟᱜᱮ ᱵᱷᱟᱜᱮ᱾ ᱟᱨ ᱵᱟᱠᱷᱟᱡ ᱫᱚ ᱨᱟᱵᱟᱝ ᱫᱚ ᱟᱹᱰᱤ ᱨᱟᱵᱟᱝ ᱵᱷᱤᱡᱟᱹᱣ ᱞᱮᱱᱠᱷᱟᱡ ᱵᱷᱟᱹᱭ, ᱞᱟᱡ ᱠᱚ ᱵᱟᱹᱲᱤᱡ ᱞᱮᱱᱠᱷᱟᱡ, ᱨᱟᱵᱟᱝ ᱠᱚ ᱵᱷᱤᱡᱟᱹᱣ ᱞᱮᱱᱠᱷᱟᱡ ᱮᱠᱫᱚᱢ ᱫᱟᱜ ᱥᱮᱫ ᱫᱟᱜ ᱥᱮᱫ ᱛᱷᱟᱠᱟᱣ ᱩᱛᱟᱹᱨᱚᱜᱼᱟ᱾ ᱛᱚ ᱴᱷᱤᱠ ᱜᱮᱭᱟ ᱜᱟᱛᱮ, ᱢᱟ ᱮᱱᱠᱷᱟᱱ ᱡᱚᱛᱚ ᱠᱚ ᱡᱚᱦᱟᱨ᱾